ᱥᱤᱥᱩ ᱥᱤᱠᱠᱷᱟ ᱠᱮᱱᱫᱨᱚ ᱨᱮᱱᱟᱜ ᱤᱱᱯᱷᱨᱟᱥᱴᱨᱟᱠᱪᱟᱨ ᱢᱮᱱᱫᱚ ᱯᱚᱨᱤᱠᱟᱴᱷᱟᱢᱳ ᱩᱛᱱᱟᱹᱣ ᱞᱟᱹᱜᱤᱫ ᱛᱮ ᱯᱟᱹᱣᱲᱤ ᱠᱚ ᱞᱟᱦᱟ ᱠᱮᱫᱟ ᱯᱚᱧᱪᱟᱭᱮᱛ ᱥᱚᱢᱤᱛᱤ ᱟᱨ ᱫᱷᱩᱯᱜᱩᱲᱤ ᱵᱞᱚᱠ ᱯᱨᱚᱥᱟᱥᱚᱱ᱾ ᱫᱷᱩᱯᱜᱩᱲᱤ ᱵᱞᱚᱠ ᱨᱮᱭᱟᱜ ᱯᱨᱟᱭ 100ᱴᱤ ᱥᱤᱥᱩ ᱥᱤᱠᱠᱷᱟ ᱠᱮᱱᱫᱨᱚ ᱨᱮᱱ ᱢᱟᱪᱮᱛᱟᱹᱱᱤ ᱠᱚ ᱛᱮᱦᱮᱧ ᱟᱠᱚᱣᱟᱜ ᱠᱮᱱᱫᱨᱚ ᱞᱟᱹᱜᱤᱫ ᱛᱮ ᱧᱩ ᱫᱟᱜ ᱨᱮᱱᱟᱜ ᱯᱤᱭᱩᱨᱤᱯᱷᱟᱭᱟᱨ ᱟᱨ ᱵᱳᱨᱰ ᱠᱚ ᱪᱟᱞᱟᱫ ᱠᱚᱣᱟ, ᱡᱟᱛᱮ ᱡᱟᱦᱟᱸ ᱠᱚ ᱥᱤᱥᱩ ᱥᱤᱠᱠᱷᱟ ᱠᱮᱱᱫᱨᱚ ᱟᱹᱛᱩ ᱴᱚᱞᱟ ᱨᱮ ᱢᱮᱱᱟᱜ ᱟᱠᱟᱫᱟ, ᱚᱱᱟ ᱠᱚᱨᱮ ᱜᱤᱫᱽᱨᱟᱹ ᱠᱚ ᱡᱟᱛᱮ ᱱᱟᱯᱟᱭ ᱧᱩ ᱫᱟᱜ ᱨᱮᱱᱟᱜ ᱵᱮᱵᱚᱥᱛᱷᱟ ᱠᱚ ᱧᱟᱢ ᱢᱟ, ᱚᱱᱟ ᱠᱷᱟᱹᱛᱤᱨ ᱜᱮ ᱱᱚᱝᱠᱟᱱᱟᱜ ᱯᱟᱹᱣᱲᱤ ᱫᱚᱠᱚ ᱞᱟᱦᱟ ᱟᱠᱟᱫᱟ᱾ ᱚᱝᱜᱚᱱᱣᱟᱲᱤ ᱠᱮᱱᱫᱨᱚ ᱨᱮᱱᱟᱜ ᱯᱚᱨᱤᱠᱟᱴᱷᱟᱢᱳ ᱩᱛᱱᱟᱹᱣ ᱞᱟᱹᱜᱤᱫ ᱛᱮ ᱠᱟᱰᱮᱨ ᱠᱚ ᱦᱟᱛᱟᱣ ᱠᱮᱫᱟ ᱯᱚᱧᱪᱟᱭᱮᱛ ᱥᱚᱢᱤᱛᱤ ᱟᱨ ᱫᱷᱩᱯᱜᱩᱲᱤ ᱵᱞᱚᱠ ᱯᱨᱚᱥᱟᱥᱚᱱ᱾ ᱫᱷᱩᱯᱜᱩᱲᱤ ᱵᱞᱚᱠ ᱨᱮᱱᱟᱜ ᱯᱨᱟᱭ 100ᱴᱤ ᱥᱤᱥᱩ ᱥᱤᱠᱠᱷᱟ ᱠᱮᱱᱫᱨᱚ ᱨᱮᱱ ᱢᱟᱪᱮᱛᱟᱹᱱᱤ ᱠᱚᱣᱟᱜ ᱛᱤ ᱨᱮ ᱧᱩ ᱫᱟᱜ ᱨᱮᱱᱟᱜ ᱯᱤᱭᱩᱨᱤᱯᱷᱟᱭᱟᱨ ᱟᱨ ᱵᱳᱨᱰ ᱠᱚ ᱪᱟᱞᱟᱫ ᱠᱚᱣᱟ᱾ ᱢᱮᱱᱫᱚ ᱥᱤᱥᱩ ᱥᱤᱠᱠᱷᱟ ᱠᱮᱱᱫᱨᱚ ᱨᱮᱱ ᱯᱟᱹᱴᱷᱩᱣᱟᱹ ᱠᱚ ᱡᱟᱛᱮ ᱱᱟᱯᱟᱭ ᱧᱩ ᱫᱟᱜ ᱠᱚ ᱧᱟᱢ ᱢᱟ, ᱚᱱᱟ ᱠᱷᱟᱹᱛᱤᱨ ᱜᱮ ᱯᱚᱧᱪᱟᱭᱮᱛ ᱥᱚᱢᱤᱛᱤ ᱯᱟᱦᱴᱟ ᱠᱷᱚᱱ 15th finance ᱠᱚᱢᱤᱥᱚᱱᱟᱜ ᱵᱚᱨᱟᱫᱫᱚ ᱠᱟᱹᱣᱰᱤ ᱛᱮ ᱯᱤᱭᱩᱨᱤᱯᱷᱟᱭᱟᱨ ᱟᱨ ᱜᱨᱤᱱ ᱵᱳᱨᱰ ᱠᱚ ᱮᱢᱟᱦᱟᱫ ᱠᱚᱣᱟ᱾ ᱵᱟᱰᱟᱭᱚᱜ ᱠᱟᱱᱟ, ᱟᱹᱛᱩ ᱴᱚᱞᱟ ᱨᱮ ᱠᱤᱪᱷᱤ ᱜᱟᱱ ᱥᱤᱥᱩ ᱥᱤᱠᱠᱷᱟ ᱠᱮᱱᱫᱨᱚ ᱢᱮᱱᱟᱜ ᱛᱮ ᱚᱸᱰᱮ ᱱᱟᱯᱟᱭ ᱧᱩ ᱫᱟᱜ ᱨᱮᱱᱟᱜ ᱮᱴᱠᱮᱴᱚᱬᱮ ᱢᱮᱱᱟᱜᱼᱟ᱾ ᱟᱨ ᱚᱱᱟᱛᱮ ᱚᱱᱟ ᱠᱚ ᱴᱚᱴᱷᱟ ᱠᱚᱨᱮ ᱣᱟᱴᱟᱨ ᱯᱤᱭᱩᱨᱤᱯᱷᱟᱭ ᱨᱮᱱᱟᱜ ᱞᱟᱹᱠᱛᱤ ᱢᱮᱱᱟᱜ ᱟᱠᱟᱫᱟ᱾ ᱚᱱᱟ ᱠᱷᱟᱹᱛᱤᱨ ᱯᱟᱹᱴᱷᱩᱣᱟᱹ ᱠᱚᱣᱟᱜ ᱠᱟᱛᱷᱟ ᱩᱭᱦᱟᱹᱨ ᱠᱟᱛᱮ ᱣᱟᱴᱟᱨ ᱯᱤᱭᱩᱨᱤᱯᱷᱟᱭᱟᱨ ᱠᱚ ᱮᱢᱟᱦᱟᱫ ᱠᱚᱣᱟ ᱥᱤᱥᱩ ᱥᱤᱠᱠᱷᱟ ᱠᱮᱱᱫᱨᱚ ᱨᱮᱱ ᱢᱟᱪᱮᱛᱟᱹᱱᱤ ᱠᱚ᱾ ᱟᱨ ᱱᱚᱣᱟ ᱥᱟᱶᱛᱮ ᱚᱞᱚᱜ ᱯᱟᱲᱦᱟᱣ ᱨᱮ ᱥᱩᱵᱤᱫᱷᱟ ᱞᱟᱹᱜᱤᱫ ᱛᱮ ᱜᱨᱤᱱ ᱵᱳᱨᱰ ᱦᱚᱸᱠᱚ ᱪᱟᱞ ᱟᱠᱟᱫ ᱠᱚᱣᱟ᱾ বর্তমানে এসএসকে, মানে শিক্ষা দপ্তরের টেক আপ করার পরে এসএসকেগুলোর মানে দেখভালের দায়িত্ব পঞ্চায়েত সমিতি করবে না শিক্ষা দপ্তর করবে, এটা আমার একটু কুয়াশার মধ্যে আছে। তবুও আমরা পঞ্চায়েত সমিতিগতভাবে এসএসকে মানে তাদের যাতে শিক্ষা ভালো হয়, ছাত্ররা যাতে ভালো থাকে, তারা যাতে বিশুদ্ধ পানীয় জল পেতে পারে, তার জন্য আমরা আজকে মানে ওয়াটার দেওয়া হলো, আমাদের তাদেরকে খাতা দেওয়া হলো, বোর্ড দেওয়া হলো। আমরা আগামী দিনেও চিন্তা ভাবনা আছে যে শিক্ষা দপ্তর যদি টাকা না দেয়, আমরা জেলা পরিষদের মাধ্যমে টাকা চেয়েছি, সেই টাকা আসলে আমাদের এসএসকে যে মেরামতির দরকার আছে। করোনার পরে এসএসকেগুলোর অবস্থা খুব খারাপ হয়েছে, করোনা 2 বছর বন্ধ ছিল, সেগুলোকে একটু মেরামতি করা দরকার, আমরা করবো আর কি। ᱵᱮᱱᱟᱨᱦᱟᱴ ᱟᱨ ᱫᱷᱩᱯᱜᱩᱲᱤ ᱵᱞᱚᱠ ᱨᱮᱱᱟᱜ 100ᱴᱤ ᱥᱤᱥᱩ ᱥᱤᱠᱠᱷᱟ ᱠᱮᱱᱫᱨᱚ ᱨᱮ ᱱᱚᱣᱟ ᱥᱩᱵᱤᱫᱷᱟ ᱠᱚᱫᱚ ᱮᱢ ᱦᱩᱭ ᱮᱱᱟ᱾ ᱮᱢᱚᱱ ᱪᱮᱫ ᱩᱱᱠᱩᱣᱟᱜ ᱟᱨᱦᱚᱸ ᱡᱟᱦᱟᱱ ᱮᱴᱠᱮᱴᱚᱬᱮ ᱢᱮᱱᱟᱜ ᱟᱠᱟᱫᱟ ᱥᱮ ᱵᱟᱝᱟ, ᱚᱱᱟ ᱦᱚᱸ ᱞᱟᱹᱭ ᱠᱚ ᱢᱮᱛᱟ ᱟᱠᱟᱫ ᱠᱚᱣᱟ᱾ ᱟᱨ ᱚᱱᱟ ᱠᱚ ᱤᱫᱤ ᱠᱟᱛᱮ ᱦᱚᱸ ᱵᱞᱚᱠ ᱯᱨᱚᱥᱟᱥᱚᱱ ᱦᱟᱯᱮᱱ ᱫᱤᱱ ᱨᱮ ᱠᱟᱰᱮᱨ ᱠᱚ ᱦᱟᱛᱟᱣᱟ ᱢᱮᱱᱛᱮ ᱜᱮᱠᱚ ᱞᱟᱹᱭ ᱟᱠᱟᱫᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾